ᱦᱟᱭ, ᱡᱚᱦᱟᱨ ᱜᱮ ᱚᱲᱟᱜ ᱥᱚᱵᱮᱱ ᱠᱚ ᱟᱹᱞᱤᱧᱟᱜ ᱤᱭᱩᱴᱩᱵᱽ ᱪᱮᱱᱮᱞ ᱨᱮ᱾ ᱟᱨ ᱟᱯᱮ ᱪᱮᱫ ᱞᱮᱠᱟ ᱢᱮᱱᱟᱜ ᱯᱮᱭᱟ? ᱤᱧ ᱢᱟ ᱵᱮᱲᱟ ᱵᱩᱜᱤ ᱨᱮᱜᱮ ᱢᱤᱱᱟᱹᱧᱟ᱾ ᱟᱨ ᱜᱟᱯᱟ ᱦᱤᱡᱩᱜ ᱛᱟᱹᱱᱤᱡ ᱱᱟᱜ ᱪᱳᱣᱫᱷᱩᱨᱤ ᱢᱩᱱᱰᱟ ᱠᱟᱞᱮᱠᱥᱚᱱ ᱵᱷᱤᱰᱤᱭᱳ, ᱢᱚᱛᱞᱚᱵ ᱟᱭᱟᱜ ᱫᱩᱨᱟᱹᱝ ᱡᱟᱜᱮ ᱢᱮᱱᱟᱜᱼᱟ, ᱪᱟᱨ ᱴᱷᱩ ᱠᱟᱞᱮᱠᱥᱚᱱ ᱟᱠᱟᱫᱟᱹᱧ᱾ ᱟᱨ ᱚᱱᱟ ᱵᱷᱤᱰᱤᱭᱳ ᱛᱮ ᱦᱤᱡᱩᱜ ᱛᱟᱹᱱᱤᱡ ᱤᱥᱩ ᱟᱱᱡᱟ ᱜᱮ ᱵᱮᱴᱟ ᱱᱟ᱾ ᱜᱟᱯᱟ 7 ᱵᱟᱡᱮ ᱛᱮᱯᱮ ᱧᱮᱞ ᱫᱟᱲᱮᱭᱟᱜᱼᱟ᱾ ᱟᱨ ᱱᱤᱭᱟᱹ ᱪᱮᱱᱮᱞ ᱡᱩᱫᱤ ᱠᱟᱯᱮ ᱥᱟᱵᱥᱠᱨᱟᱭᱤᱵ ᱠᱟᱫᱟ, ᱮᱸᱰᱮ ᱫᱚ ᱥᱟᱵᱥᱠᱨᱟᱭᱤᱵ ᱠᱟᱛᱮ ᱡᱚᱜᱟᱣ ᱛᱟᱜ ᱢᱟ᱾ ᱟᱨ ᱦᱤᱡᱩᱜ ᱫᱤᱱ ᱨᱮ ᱱᱤᱝᱠᱟ ᱜᱮ ᱵᱩᱜᱤᱱ ᱵᱩᱜᱤᱱ ᱵᱷᱤᱰᱤᱭᱳᱧ ᱟᱹᱜᱩᱭᱟ᱾ ᱟᱨ ᱮᱱᱟ ᱦᱤᱞᱳᱜ ᱛᱮ MP3 short video ᱚᱸᱰᱮ ᱡᱟ ᱪᱤᱢᱱᱟᱹᱝ ᱦᱚᱵᱟ ᱟᱹᱧ ᱯᱟᱭ ᱛᱮ ᱤᱧ ᱥᱚᱵᱮᱱᱟᱧ ᱫᱮᱠᱷᱟᱣ ᱯᱮᱭᱟ᱾ ᱴᱷᱤᱠ ᱜᱮᱭᱟ ᱛᱚᱵᱮ᱾ ᱟᱨ ᱱᱟᱜ ᱢᱟ ᱥᱤᱸᱜᱤ ᱦᱚᱸ ᱟᱸᱫᱩᱭᱮᱱᱮ ᱦᱟᱱᱮ᱾ ᱥᱤᱸᱜᱤ᱾ ᱴᱷᱤᱠ ᱜᱮᱭᱟ ᱜᱟᱭᱤᱥ, ᱛᱚᱵᱮ ᱮᱱᱮ ᱮᱱᱠᱟ᱾ ᱟᱨ ᱛᱤᱥᱤᱝᱟᱜ ᱡᱟᱭᱜᱟ ᱫᱚ ᱛᱟᱹᱭ ᱠᱟᱱᱟ᱾ ᱦᱤᱡᱩᱜ ᱮ, ᱪᱮᱱᱮᱞ ᱥᱟᱵᱥᱠᱨᱟᱭᱤᱵ ᱠᱟᱛᱮ ᱡᱚᱜᱟᱣ ᱛᱟᱜ ᱢᱟ᱾ ᱢᱟ ᱛᱚᱵᱮ, ᱡᱚᱦᱟᱨ᱾